ᱛᱷᱩᱢ ᱛᱷᱟᱲ᱾ ᱰᱷᱮᱨ ᱧᱚᱜ ᱠᱟᱛᱮ᱾ ᱰᱷᱮᱨ ᱧᱚᱜ ᱡᱮᱢᱚᱱ ᱜᱚᱸᱜᱷᱟ ᱠᱚ ᱠᱟᱴᱠᱚᱢ ᱠᱚᱞᱤᱧ ᱧᱟᱢ ᱠᱚᱢᱟ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 29 ᱛᱟᱹᱨᱤᱠᱷ, ᱟᱨ ᱱᱤᱛᱚᱜ ᱪᱟᱞᱟᱣ ᱦᱩᱭᱩᱜ ᱠᱟᱱᱟ ᱵᱟᱹᱫᱽ ᱥᱮᱱ ᱦᱟᱸᱜ᱾ ᱛᱚᱞᱟ ᱛᱩᱫ ᱠᱚ, ᱦᱩᱲᱩ ᱨᱚᱦᱚᱭ ᱠᱚ, ᱵᱟᱹᱦᱩᱧ ᱜᱚᱲᱚᱣᱟᱭ ᱠᱟᱱᱟ᱾ ᱛᱚᱨᱮ ᱫᱟᱠᱟᱭ ᱫᱤᱯᱤᱞ ᱟᱠᱟᱫ ᱛᱟᱹᱞᱤᱧᱟ᱾ ᱟᱨ ᱱᱤᱛᱚᱜ ᱞᱤᱧ ᱪᱟᱞᱟᱜ ᱠᱟᱱᱟ᱾ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ᱾ ᱛᱚ ᱯᱩᱨᱟᱹ ᱫᱟᱠᱟ ᱠᱚ ᱡᱚᱢ ᱵᱤ ᱠᱟᱛᱮ ᱪᱟᱞᱟᱣ ᱦᱩᱭᱩᱜ ᱠᱟᱱᱟ ᱦᱟᱸᱜ᱾ ᱟᱨ ᱱᱚᱣᱟ ᱫᱚ ᱦᱟᱸᱜ ᱦᱟᱸᱰᱮ ᱡᱚᱢ ᱵᱟᱠᱷᱨᱟ ᱦᱟᱸᱜ᱾ ᱠᱟᱹᱲᱢᱤ ᱠᱚ ᱢᱮᱱᱟᱜ ᱠᱚᱣᱟ ᱥᱮ, ᱵᱟᱨ ᱦᱚᱲ ᱞᱮ ᱟᱹᱪᱩ ᱟᱠᱟᱫ ᱠᱤᱱᱟ᱾ ᱛᱚ ᱟᱭᱳᱭ ᱪᱟᱞᱟᱣ ᱦᱟᱛᱟᱲ ᱠᱟᱱᱟ, ᱢᱟᱲᱟᱝ ᱦᱟᱛᱟᱲ ᱠᱟᱱᱟᱭ, ᱠᱟᱹᱲᱢᱤ ᱤᱫᱤᱭᱟᱛᱮ ᱪᱟᱞᱟᱣ ᱠᱟᱱᱟᱭ ᱦᱟᱸᱜ᱾ ᱟᱨ ᱱᱤᱛᱚᱜ ᱟᱹᱞᱤᱧ ᱞᱤᱧ ᱪᱟᱞᱟᱜ ᱠᱟᱱᱟ ᱫᱟᱠᱟ ᱤᱫᱤᱭᱟᱛᱮ᱾ ᱟᱹᱞᱤᱧ ᱫᱚ ᱠᱟᱹᱴᱤᱡ ᱞᱮᱴ ᱧᱚᱜ ᱠᱟᱛᱮ ᱞᱤᱧ ᱪᱟᱞᱟᱜ ᱠᱟᱱᱟ ᱦᱟᱸᱜ᱾ ᱟᱨ ᱛᱮᱦᱮᱧ ᱫᱚ ᱫᱟᱜ ᱠᱚᱫᱚ ᱵᱟᱭ ᱫᱟᱜᱮᱜᱼᱟ, ᱯᱩᱨᱟᱹ ᱯᱷᱟᱫᱟ ᱟᱠᱟᱫᱼᱟᱭ ᱜᱚᱴᱟ ᱯᱟᱲᱟ ᱜᱮ᱾ ᱛᱤᱨᱮ ᱫᱟᱜᱮᱜᱼᱟ, ᱱᱚᱛᱮ ᱨᱮ ᱯᱩᱨᱟᱹ ᱠᱚ ᱪᱷᱩᱴᱟᱹᱣ ᱠᱟᱱᱟ ᱠᱚ ᱨᱚᱦᱚᱭ ᱠᱚ᱾ ᱱᱚᱣᱟ ᱠᱚᱨᱮ ᱫᱚ ᱯᱩᱨᱟᱹ ᱠᱚ ᱨᱚᱦᱚᱭ ᱠᱚᱢᱯᱞᱤᱴ ᱜᱚᱫ ᱟᱠᱟᱫᱼᱟ ᱡᱚᱛᱚ ᱜᱮ, ᱡᱚᱛᱚ ᱞᱮᱠᱟ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱢᱤᱫ ᱵᱟᱨ ᱦᱚᱲ ᱜᱮ ᱵᱟᱠᱚ ᱨᱚᱦᱚᱭ ᱟᱠᱟᱫᱼᱟ᱾ ᱟᱨ ᱟᱞᱮᱭᱟᱜ ᱵᱟᱹᱠᱤ ᱢᱮᱱᱟᱜᱼᱟ, ᱱᱚᱛᱮ ᱨᱮ ᱥᱮᱴᱮᱨ ᱦᱩᱭ ᱜᱚᱫᱚᱜ ᱠᱟᱱᱟᱞᱮ ᱦᱟᱸᱜ, ᱟᱨ ᱠᱟᱹᱡ ᱵᱟᱹᱠᱤ ᱢᱮᱱᱟᱜᱼᱟ᱾ ᱦᱟᱱᱮ ᱦᱟᱱᱛᱮ ᱨᱮ ᱟᱭᱳ ᱛᱟᱠᱚ ᱢᱮᱱᱟᱜ ᱠᱚᱣᱟ᱾ ᱟᱨ ᱫᱟᱜ ᱯᱩᱨᱟᱹ ᱛᱚᱸᱵᱟ ᱟᱠᱟᱱᱟ ᱱᱚᱰᱮ, ᱟᱹᱰᱤ ᱵᱚᱛᱚᱨ ᱵᱚᱛᱚᱨ ᱛᱟᱲᱟᱢ ᱦᱩᱭᱩᱜ ᱠᱟᱱᱟ᱾ ᱡᱟᱸᱜᱟ ᱠᱚ ᱯᱩᱨᱟᱹ ᱞᱮᱸᱡᱮᱫ ᱜᱮ ᱵᱩᱡᱷᱟᱹᱜ ᱠᱟᱱᱟ, ᱡᱟᱸᱜᱟ ᱯᱩᱨᱟᱹ ᱰᱩᱵᱟᱹᱜ ᱠᱟᱱᱟ ᱱᱚᱰᱮ ᱤᱭᱟᱹ ᱨᱮ, ᱫᱟᱜ ᱨᱮ᱾ ᱵᱟᱹᱦᱩ ᱢᱟ ᱯᱩᱨᱟᱹ ᱟᱹᱰᱤ ᱥᱯᱤᱰ ᱮ ᱛᱟᱲᱟᱢ ᱠᱮᱜᱼᱟ᱾ ᱟᱫᱚ? ᱵᱟᱭ ᱟᱸᱡᱚᱢᱮᱜᱼᱟ, ᱠᱟᱞᱟ ᱜᱮ᱾ ᱱᱚᱣᱟᱢ ᱨᱚᱦᱚᱭᱟ? ᱛᱩᱫ᱾ ᱟᱫᱚ? ᱛᱮᱦᱮᱧ ᱫᱚ ᱦᱟᱱᱮ ᱵᱟᱹᱭᱦᱟᱹᱲ ᱠᱚ ᱨᱚᱦᱚᱭᱟ, ᱵᱟᱹᱭᱦᱟᱹᱲ᱾ ᱚ, ᱵᱟᱯᱮ ᱯᱩᱨᱟᱹᱣ ᱠᱟᱱ ᱛᱟᱦᱮᱸ? ᱚ ᱵᱟᱵᱟ, ᱟᱞᱮ ᱠᱚᱞᱮ ᱯᱩᱨᱟᱹᱣ ᱠᱮᱜᱼᱟ᱾ ᱪᱤᱞᱤ? ᱜᱚᱸᱜᱷᱟ ᱩᱱᱤ ᱫᱟᱹᱲᱮᱜᱼᱟᱭ᱾ ᱚᱠᱚᱭ ᱨᱮᱱ? ᱩᱱᱤ ᱠᱟᱱᱟ᱾ ᱚᱠᱟ ᱴᱷᱮᱱ? ᱴᱚᱞᱟ ᱨᱮ ᱩᱱᱤ᱾ ᱱᱚᱣᱟ ᱥᱟᱵ ᱢᱮ᱾ ᱫᱟᱠᱟ ᱧᱩᱨᱩᱜ ᱠᱟᱱᱟ᱾ ᱫᱚᱦᱚᱭ ᱢᱮ᱾ ᱛᱷᱩᱢ ᱛᱷᱟᱨ ᱢᱮ᱾ ᱛᱷᱩᱢ ᱛᱷᱟᱲ᱾ ᱰᱷᱮᱨ ᱧᱚᱜ ᱠᱟᱛᱮ᱾ ᱰᱷᱮᱨ ᱧᱚᱜ ᱡᱮᱢᱚᱱ ᱜᱚᱸᱜᱷᱟ ᱠᱚ ᱠᱟᱴᱠᱚᱢ ᱠᱚᱞᱤᱧ ᱧᱟᱢ ᱠᱚᱢᱟ᱾ ᱱᱚᱜᱼᱚᱭ ᱛᱚ ᱱᱮᱛᱟᱨ ᱩᱫᱽᱜᱷᱟᱴᱚᱱ ᱮᱱᱟ, ᱱᱚᱜᱼᱚᱭ ᱜᱚᱸᱜᱷᱟ ᱞᱤᱧ ᱧᱟᱢ ᱠᱮᱫᱟ ᱢᱟᱲᱟᱝ ᱨᱮ᱾ ᱥᱮᱴᱮᱨ ᱦᱩᱭ ᱜᱚᱫ ᱠᱟᱱᱟᱞᱮ ᱱᱚᱜᱼᱚᱭ ᱛᱚᱨᱟ, ᱱᱚᱣᱟ ᱫᱚ ᱟᱞᱮᱭᱟᱜ ᱜᱮ ᱵᱟᱹᱫᱽ ᱫᱚ, ᱛᱚᱞᱟ ᱵᱟᱹᱫᱽ ᱠᱟᱱᱟ᱾ ᱟᱭᱳ ᱛᱟᱠᱚ ᱦᱟᱱᱮ ᱦᱟᱱᱛᱮ ᱨᱮᱠᱚ ᱤᱭᱟᱹᱭᱮᱫᱼᱟ ᱠᱚ, ᱩᱱᱠᱩ ᱚᱸᱰᱮ ᱨᱚᱦᱚᱭ ᱠᱚ ᱪᱷᱩᱴᱟᱹᱣ ᱠᱟᱱᱟ ᱠᱚ᱾ ᱵᱟᱹᱦᱩ ᱫᱚ ᱱᱤᱛᱚᱜ ᱛᱚᱞᱟᱭ ᱛᱩᱫᱟ᱾ ᱦᱟᱸᱰᱮ ᱛᱚᱞᱟ ᱛᱟᱠᱚ ᱪᱟᱵᱟᱜ ᱠᱟᱱᱟ, ᱟᱭᱳ ᱛᱟᱠᱚ ᱠᱚ ᱨᱚᱦᱚᱭᱮᱫᱼᱟ᱾ ᱛᱚ ᱛᱚᱞᱟ ᱠᱚᱢ ᱜᱮ ᱢᱮᱱᱟᱜᱼᱟ, ᱢᱤᱫ ᱵᱟᱨ ᱜᱟᱱᱰᱟ ᱜᱟᱱ ᱜᱮ ᱢᱮᱱᱟᱜᱼᱟ᱾ ᱛᱚ ᱱᱤᱛᱚᱜ ᱱᱚᱰᱮ ᱛᱚᱞᱟᱭ ᱛᱩᱫ ᱦᱟᱛᱟᱲᱟ ᱵᱟᱹᱦᱩ ᱫᱚ᱾ ᱱᱚᱰᱮ ᱢᱟ ᱡᱟᱸᱜᱟ ᱯᱩᱨᱟᱹ ᱵᱚᱞᱚᱱ ᱠᱟᱱ ᱫᱚ ᱱᱚᱣᱟ ᱛᱚᱞᱟ ᱵᱟᱹᱫᱽ ᱨᱮᱢᱟ᱾ ᱥᱤ ᱦᱚᱸ ᱵᱟᱝ ᱫᱚᱨᱠᱟᱨᱚᱜᱼᱟ ᱱᱚᱣᱟ ᱫᱚ, ᱤᱱᱠᱟᱹ ᱛᱮᱜᱮ ᱨᱚᱦᱚᱭ ᱜᱟᱱᱚᱜᱼᱟ᱾ ᱱᱚᱜᱼᱚᱭ ᱯᱩᱨᱟᱹ ᱡᱟᱸᱜᱟ ᱵᱚᱞᱚᱱ ᱠᱟᱱᱟ, ᱰᱩᱵᱟᱹᱜ ᱠᱟᱱᱟ᱾ ᱱᱚᱰᱮ ᱫᱚ ᱛᱚᱞᱟ ᱛᱩᱫ ᱟᱨ ᱨᱚᱦᱚᱭ ᱞᱮᱠᱷᱟᱱ ᱜᱮ᱾ ᱪᱮᱞᱮ ᱪᱮᱦᱨᱟ ᱛᱩᱫᱩᱜ ᱠᱟᱱᱟ ᱥᱮ ᱵᱟᱝ ᱛᱚᱞᱟ? ᱛᱩᱫᱩᱜ ᱠᱟᱱ ᱜᱮᱭᱟ᱾ ᱵᱟᱢ ᱜᱚᱲᱚ? ᱜᱚᱲᱚ ᱢᱮ᱾ ᱦᱳᱭ? ᱵᱟᱹᱫᱽ ᱮᱢ ᱦᱮᱡ ᱟᱠᱟᱱᱟ? ᱤᱧ ᱫᱚ ᱛᱩᱫ ᱵᱟᱹᱧ ᱛᱩᱫ ᱵᱟᱲᱟ ᱟᱠᱟᱫ, ᱛᱩᱫ ᱫᱟᱲᱮᱭᱟᱜ ᱟᱹᱧ ᱥᱮ ᱵᱟᱝ? ᱤᱧ ᱫᱚ ᱫᱟᱬᱟ ᱵᱟᱲᱟᱧ ᱦᱮᱡ ᱟᱠᱟᱱᱟ᱾ ᱚ ᱵᱟᱵᱟ᱾ ᱠᱩᱰᱤ ᱦᱩᱱᱟᱹᱝ ᱟᱹᱜᱩ ᱛᱚᱨᱟ ᱞᱮᱠᱷᱟᱱ ᱜᱟᱱ ᱠᱚᱜ ᱦᱩᱱᱟᱹᱝ, ᱟᱲᱮ ᱨᱮᱦᱚᱸᱧ ᱥᱟᱢᱟᱜ ᱦᱟᱛᱟᱲ ᱠᱮᱭᱟ ᱦᱩᱱᱟᱹᱝ, ᱟᱲᱮ ᱪᱷᱟᱴᱟᱣ ᱦᱟᱛᱟᱲ ᱠᱮᱭᱟᱹᱧ ᱦᱩᱱᱟᱹᱝ᱾ ᱟᱫᱚ ᱤᱧᱟᱹᱜ ᱫᱚ ᱦᱮᱡ ᱨᱮᱱᱟᱜ ᱤᱭᱟᱹ ᱫᱚ ᱯᱞᱟᱱ ᱫᱚ ᱵᱟᱭ ᱛᱟᱦᱮᱸ ᱞᱮᱱᱟ, ᱴᱟᱴᱠᱟᱧ ᱦᱮᱡ ᱮᱱᱟ᱾ ᱤᱧ ᱫᱚ ᱵᱟᱹᱦᱩᱧ ᱟᱹᱜᱩ ᱦᱚᱴᱚ ᱠᱟᱭ ᱠᱟᱱ ᱛᱟᱦᱮᱱᱟ ᱱᱚᱰᱮ ᱟᱛᱨᱟ ᱫᱷᱟᱹᱨᱤᱡ᱾ ᱫᱟᱠᱟᱭ ᱫᱤᱯᱤᱞ ᱟᱠᱟᱫ ᱛᱟᱦᱮᱱᱟ ᱥᱮ, ᱛᱚ ᱢᱤᱫ ᱛᱤ ᱛᱮ ᱫᱟᱠᱟᱭ ᱫᱤᱯᱤᱞ ᱟᱠᱟᱫ ᱟᱨ ᱡᱷᱚᱞᱟ ᱛᱟᱦᱮᱸ ᱞᱮᱱᱟ᱾ ᱟᱫᱚ ᱤᱧ ᱫᱚ ᱦᱩᱱᱟᱹᱝ ᱡᱷᱚᱞᱟ ᱟᱹᱜᱩ ᱦᱚᱴᱚ ᱜᱤᱧ ᱦᱤᱡᱩᱜ ᱠᱟᱱ ᱛᱟᱦᱮᱱᱟ᱾ ᱟᱫᱚ ᱴᱟᱴᱠᱟ ᱜᱤᱧ ᱢᱚᱱᱮ ᱠᱮᱫᱼᱟ, ᱪᱚᱞᱚ ᱫᱟᱬᱟ ᱵᱟᱲᱟ ᱦᱤᱡᱩᱜ ᱟᱹᱧ ᱵᱟᱹᱫᱽ ᱥᱮᱫ᱾ ᱱᱚᱛᱮᱱᱟᱜ ᱵᱟᱹᱫᱽ ᱢᱟ ᱵᱟᱹᱧ ᱦᱮᱡ ᱵᱟᱲᱟ ᱟᱠᱟᱱᱟ, ᱦᱟᱱᱛᱮ ᱥᱩᱨ ᱥᱮᱫᱟᱜ ᱵᱟᱹᱫᱽ ᱜᱤᱧ ᱪᱟᱞᱟᱣ ᱟᱠᱟᱱᱟ᱾ ᱟᱫᱚ ᱦᱮᱡ ᱞᱮᱱ ᱫᱚ? ᱦᱮᱸ? ᱤᱨᱚᱜ ᱥᱚᱢᱚᱭ? ᱦᱳᱭ, ᱤᱨᱚᱜ ᱥᱚᱢᱚᱭ ᱤᱧ ᱦᱮᱡ ᱟᱠᱟᱱᱟ᱾ ᱟᱫᱚ ᱱᱤᱛᱚᱜ ᱨᱚᱦᱚᱭ ᱴᱟᱭᱤᱢ ᱢᱟ ᱵᱟᱹᱧ ᱦᱮᱡ ᱟᱠᱟᱱᱟ᱾ ᱟᱫᱚᱧ ᱞᱟᱹᱭᱮᱫᱼᱟ, ᱪᱚᱞᱚ ᱫᱟᱬᱟ ᱵᱟᱲᱟ ᱦᱤᱡᱩᱜ ᱟᱹᱧ᱾ ᱛᱚ ᱚᱱᱟ ᱠᱷᱟᱹᱛᱤᱨ ᱤᱧ ᱦᱮᱡ ᱮᱱᱟ, ᱵᱟᱠᱷᱟᱱ ᱦᱮᱡ ᱨᱮᱱᱟᱜ ᱯᱞᱟᱱ ᱫᱚ ᱵᱟᱭ ᱛᱟᱦᱮᱸ ᱞᱮᱱ ᱛᱤᱧᱟᱹ ᱤᱧᱟᱹᱜ ᱫᱚ᱾ ᱟᱨ ᱨᱩᱣᱟᱹᱲᱟᱹᱧ ᱦᱟᱸᱜ, ᱛᱚᱞᱟ ᱠᱚᱧ ᱪᱟᱯᱟᱫ ᱵᱟᱲᱟ ᱦᱚᱴᱚ ᱠᱟᱛᱮᱧ ᱨᱩᱣᱟᱹᱲᱟ᱾ ᱪᱮᱫ ᱮᱢ ᱞᱟᱹᱭᱮᱫᱼᱟ? ᱫᱟᱠᱟ ᱫᱚᱢ ᱡᱚᱢ ᱟᱠᱟᱫ ᱫᱚ? ᱦᱳᱭ, ᱫᱟᱠᱟ ᱢᱟᱧ ᱡᱚᱢ ᱟᱠᱟᱫ ᱜᱮᱭᱟ᱾ ᱫᱟᱠᱟ ᱫᱚ ᱯᱩᱨᱟᱹ ᱡᱚᱢ ᱵᱤ ᱠᱟᱛᱮ ᱜᱮ ᱦᱮᱡ ᱦᱩᱭ ᱟᱠᱟᱱᱟ᱾ ᱟᱫᱚ ᱡᱟᱦᱟᱸᱭ ᱦᱚᱲ ᱡᱩᱫᱤ ᱠᱚ ᱧᱮᱞᱤᱧᱟ ᱦᱟᱸᱜ, ᱞᱟᱹᱭᱟ ᱠᱚ, "ᱱᱩᱭ ᱫᱚ ᱪᱮᱫ ᱠᱷᱟᱹᱛᱤᱨ ᱵᱟᱹᱫᱽ ᱮ ᱦᱮᱡ ᱟᱠᱟᱱᱟ? ᱠᱟᱹᱢᱤ ᱦᱚᱸ ᱵᱟᱭ ᱠᱟᱹᱢᱤᱭᱮᱫᱼᱟ, ᱠᱷᱟᱹᱞᱤ ᱦᱮᱡ ᱠᱟᱛᱮ ᱟᱲᱮ ᱨᱮ ᱫᱩᱲᱩᱵ ᱟᱠᱟᱱᱟᱭ᱾" ᱛᱚ ᱞᱟᱡᱟᱣ ᱜᱤᱧ ᱵᱩᱡᱷᱟᱹᱣᱮᱫᱼᱟ, ᱦᱚᱲ ᱠᱚᱠᱚ ᱠᱚᱭᱚᱜᱮᱫ ᱜᱮᱭᱟ ᱦᱟᱸᱜ᱾ ᱛᱚ ᱦᱮᱡ ᱟᱠᱟᱱᱟᱹᱧ, ᱠᱷᱟᱹᱞᱤᱧ ᱫᱩᱲᱩᱵ ᱟᱠᱟᱱᱟ᱾ ᱛᱚ ᱟᱫᱚ ᱠᱚᱭᱚᱜ ᱦᱚᱲ ᱫᱚᱠᱚ ᱠᱚᱭᱚᱜ ᱜᱮᱭᱟ ᱠᱚ, ᱟᱫᱚ ᱠᱟᱹᱴᱤᱡ ᱤᱭᱟᱹ ᱧᱚᱜ ᱵᱩᱡᱷᱟᱹᱜ ᱠᱟᱱᱟ ᱡᱮ ᱵᱟᱹᱫᱽ ᱦᱮᱡ ᱠᱟᱛᱮ ᱠᱷᱟᱹᱞᱤ ᱫᱩᱲᱩᱵ ᱟᱠᱟᱱᱟᱹᱧ, ᱦᱚᱲ ᱠᱚᱠᱚ ᱠᱚᱭᱚᱜᱮᱫᱼᱟ ᱠᱚ᱾ ᱵᱟᱵᱟᱭ ᱦᱤᱡᱩᱜ ᱠᱟᱱᱟ ᱦᱟᱹᱱᱤ ᱦᱟᱱᱛᱮ ᱠᱷᱚᱱᱟᱜ ᱠᱩᱰᱤ ᱥᱟᱵ ᱠᱟᱛᱮ᱾ ᱪᱮᱫ ᱱᱚᱣᱟ ᱛᱮᱦᱚᱸ ᱜᱟᱱᱚᱜᱼᱟ ᱛᱟᱜᱽᱲᱟ? ᱛᱟᱜᱽᱲᱟ ᱜᱟᱱᱚᱜ ᱠᱟᱱᱟ ᱱᱚᱣᱟ ᱛᱮ᱾ ᱮᱠᱷᱮᱱ ᱜᱷᱟᱥ ᱜᱮᱫᱚᱜ ᱠᱟᱱᱟ ᱥᱮ? ᱱᱚᱰᱮ ᱠᱟᱹᱡ ᱯᱷᱩᱲ ᱧᱚᱜ ᱦᱩᱭᱩᱜᱼᱟ ᱫᱟᱜ, ᱤᱱᱟᱹᱠᱷᱟᱱ ᱰᱷᱮᱨ ᱧᱚᱜ ᱦᱤᱡᱩᱜᱼᱟ ᱱᱚᱣᱟ ᱵᱟᱹᱫᱽ ᱨᱮ᱾ ᱱᱚᱰᱮ ᱵᱮᱥ ᱴᱷᱤᱠ ᱪᱮᱦᱨᱟ ᱛᱩᱫ ᱵᱟᱭ ᱜᱟᱱᱚᱜ ᱠᱟᱱᱟ᱾ ᱛᱚᱞᱟ ᱛᱩᱫ ᱥᱚᱢᱚᱭ ᱫᱚ ᱰᱷᱮᱨ ᱧᱚᱜ ᱫᱟᱜ ᱫᱚᱨᱠᱟᱨ ᱛᱚᱞᱟ ᱛᱩᱫ ᱨᱮᱫᱚ᱾ ᱛᱚ ᱱᱤᱛᱚᱜ ᱚᱲᱟᱜ ᱥᱮᱱ ᱨᱩᱣᱟᱹᱲ ᱦᱩᱭᱩᱜ ᱠᱟᱱᱟ᱾ ᱛᱚ ᱚᱱᱟ ᱛᱚᱞᱟᱧ ᱪᱟᱯᱟᱫ ᱦᱚᱴᱚ ᱠᱟᱜᱼᱟ ᱢᱮᱱᱛᱮ, ᱟᱫᱚ ᱟᱭᱳᱭ ᱞᱟᱹᱭᱮᱫᱼᱟ ᱛᱮᱦᱮᱧ ᱫᱚ ᱵᱟᱠᱚ ᱨᱚᱦᱚᱭᱟ, ᱞᱟᱹᱭᱮᱫᱼᱟ ᱛᱮᱦᱮᱧ ᱫᱚ ᱠᱷᱟᱹᱞᱤ ᱠᱚ ᱛᱩᱫᱟ᱾ ᱟᱨ ᱛᱮᱦᱮᱧ ᱫᱚ ᱠᱷᱟᱹᱞᱤ ᱛᱩᱫ ᱜᱮ ᱦᱟᱸᱜ, ᱨᱚᱦᱚᱭ ᱡᱩᱫᱤ ᱠᱚ ᱨᱚᱦᱚᱭ ᱠᱮᱭᱟ ᱦᱩᱱᱟᱹᱝ, ᱚᱱᱟ ᱛᱚᱞᱟ ᱛᱮᱫ ᱤᱧ ᱪᱟᱯᱟᱫ ᱦᱚᱴᱚ ᱠᱟᱜ ᱠᱮᱭᱟ ᱦᱩᱱᱟᱹᱝ ᱚᱱᱟ ᱵᱟᱹᱫᱽ ᱨᱮ, ᱟᱫᱚ ᱚᱲᱟᱜ ᱤᱧ ᱪᱟᱞᱟᱣ ᱠᱚᱜᱼᱟ ᱦᱩᱱᱟᱹᱝ᱾ ᱟᱫᱚ ᱤᱧ ᱢᱟ ᱫᱟᱬᱟ ᱵᱟᱲᱟ ᱜᱤᱧ ᱦᱮᱡ ᱞᱮᱱᱟ, ᱠᱟᱹᱢᱤ ᱢᱟ ᱵᱟᱹᱧ ᱦᱮᱡ ᱞᱮᱱᱟ ᱛᱮᱦᱮᱧ ᱢᱟ, ᱨᱮᱰᱤ ᱟᱛᱮᱫ ᱵᱟᱹᱧ ᱦᱮᱡ ᱟᱠᱟᱱ ᱛᱟᱦᱮᱱᱟ, ᱵᱟᱠᱷᱟᱱ ᱫᱚ ᱛᱟᱦᱮᱸ ᱠᱚᱜ ᱜᱤᱧ ᱦᱩᱱᱟᱹᱝ 1 ᱵᱟᱡᱮ ᱫᱷᱟᱹᱨᱤᱡ ᱨᱮᱦᱚᱸ᱾ ᱛᱚ ᱱᱤᱛᱚᱜ ᱴᱟᱭᱤᱢ ᱦᱩᱭᱩᱜ ᱠᱟᱱᱟ 10ᱴᱟ ᱜᱮ ᱢᱟᱛᱨᱚ ᱵᱟᱡᱟᱜ ᱠᱟᱱᱟ, ᱟᱨ ᱱᱤᱛᱚᱜ ᱚᱲᱟᱜ ᱥᱮᱱ ᱦᱩᱭᱩᱜᱼᱟ᱾ ᱛᱚ ᱚᱲᱟᱜ ᱥᱮᱴᱮᱨ ᱦᱩᱭᱱᱟ ᱱᱤᱛᱚᱜ ᱜᱮ, ᱟᱨ ᱯᱩᱨᱟᱹ ᱫᱟᱜ ᱠᱚ ᱧᱩ ᱦᱩᱭᱱᱟ, ᱫᱟᱜ ᱟᱹᱰᱤ ᱡᱳᱨ ᱛᱮᱛᱟᱝ ᱞᱤᱫᱤᱧ ᱛᱟᱦᱮᱱᱟ, ᱦᱟᱱᱛᱮ ᱦᱤᱡᱩᱜ ᱦᱤᱡᱩᱜ ᱛᱮ ᱯᱩᱨᱟᱹ ᱫᱟᱜ ᱟᱹᱰᱤ ᱡᱳᱨ ᱛᱮᱛᱟᱝ ᱞᱤᱫᱤᱧᱟ᱾ ᱟᱨ ᱪᱚᱞᱚ ᱛᱚᱵᱮ ᱱᱤᱛᱚᱜ ᱟᱨᱚ ᱠᱟᱹᱢᱤ ᱢᱮᱱᱟᱜᱼᱟ, ᱱᱤᱛᱚᱜ ᱠᱟᱹᱢᱤ ᱦᱩᱭᱩᱜᱼᱟ ᱦᱟᱱᱛᱮ ᱨᱮ ᱠᱷᱟᱹᱨᱟᱹᱭ ᱥᱮᱱ ᱨᱮ, ᱠᱩᱞᱦᱤ ᱥᱮᱱ ᱨᱮ᱾ ᱛᱚ ᱪᱚᱞᱚ ᱠᱟᱹᱢᱤ ᱪᱮᱫ᱾ ᱨᱤᱢᱤᱞ ᱠᱚ ᱨᱟᱠᱟᱵᱮᱜᱼᱟ, ᱫᱟᱜ ᱠᱚ ᱦᱮᱡ ᱮᱢᱟᱱᱚᱜᱼᱟ, ᱵᱟᱠᱷᱟᱱ ᱟᱨᱚ ᱠᱟᱹᱢᱤ ᱦᱚᱸ ᱵᱟᱝ ᱜᱟᱱᱚᱜᱼᱟ᱾ ᱯᱩᱨᱟᱹ ᱱᱤᱛᱚᱜ ᱦᱮᱸᱫᱮ ᱜᱮ ᱨᱤᱢᱤᱞ ᱠᱚ ᱥᱟᱡᱟᱣ ᱜᱚᱫ ᱠᱮᱜᱼᱟ᱾ ᱟᱨ ᱪᱚᱞᱚ ᱛᱚᱵᱮ ᱱᱤᱛᱚᱜ ᱱᱚᱣᱟ ᱥᱟᱹᱨᱩ ᱵᱟᱲᱜᱮ ᱯᱩᱨᱟᱹ ᱵᱚᱱ ᱥᱟᱯᱷᱟ ᱠᱚᱢᱯᱞᱤᱴ ᱜᱚᱫ ᱠᱟᱜᱼᱟ᱾ ᱟᱨ ᱱᱚᱛᱮ ᱨᱮ ᱱᱚᱜᱼᱚᱭ ᱪᱷᱩᱴᱟᱹᱣ ᱟᱠᱟᱱᱟᱭ᱾ ᱫᱟᱜ ᱮ ᱡᱚᱨᱚ ᱩᱛᱟᱹᱨ ᱠᱮᱜᱼᱟ᱾ ᱪᱚᱞᱚ, ᱪᱚᱞᱚ, ᱤᱱᱟᱹᱜ ᱜᱮᱞᱟᱝ ᱠᱟᱹᱢᱤᱭᱟ, ᱵᱟᱠᱷᱟᱱ ᱡᱤᱨᱟᱹᱣ ᱦᱩᱭᱩᱜᱼᱟ ᱱᱤᱛᱚᱜ᱾ ᱫᱟᱜ ᱮ ᱡᱚᱨᱚ ᱩᱛᱟᱹᱨ ᱠᱮᱜᱼᱟ᱾ ᱛᱚ ᱱᱤᱛᱚᱜ ᱤᱱᱟᱹᱜ ᱜᱮ ᱠᱟᱹᱢᱤ ᱦᱩᱭᱩᱜᱼᱟ, ᱡᱤᱨᱟᱹᱣ ᱦᱩᱭᱩᱜᱼᱟ᱾ ᱫᱟᱜ ᱛᱷᱤᱨ ᱵᱟᱲᱟ ᱠᱟᱛᱮᱫ ᱡᱩᱫᱤ ᱟᱨᱚ ᱠᱟᱹᱢᱤ ᱜᱟᱱᱚᱜ ᱠᱷᱟᱱ ᱧᱮᱞ ᱜᱮ, ᱵᱟᱠᱷᱟᱱ ᱫᱚ ᱜᱟᱯᱟ ᱩᱛᱟᱹᱨ ᱦᱟᱸᱜ ᱛᱮᱦᱮᱧ ᱫᱚ ᱤᱠᱟᱹ ᱠᱟᱜᱼᱟ ᱞᱤᱧ᱾ ᱯᱩᱨᱟᱹ ᱡᱳᱨ ᱜᱚᱫ ᱠᱮᱜᱼᱟ ᱫᱟᱜ᱾ ᱥᱟᱯᱷᱟ ᱫᱚᱞᱤᱧ ᱥᱟᱯᱷᱟ ᱜᱚᱫ ᱠᱟᱜᱼᱟ ᱟᱹᱰᱤ ᱜᱟᱱ ᱜᱮ᱾ ᱱᱚᱛᱮ ᱯᱩᱨᱟᱹ ᱥᱟᱯᱷᱟ ᱟᱠᱟᱱᱟ, ᱱᱚᱣᱟ ᱫᱷᱟᱨᱮ ᱱᱚᱝᱠᱟ ᱛᱮ ᱱᱚᱛᱮ ᱥᱟᱯᱷᱟ ᱟᱠᱟᱱᱟ, ᱦᱟᱱᱛᱮ ᱵᱟᱹᱠᱤ ᱢᱮᱱᱟᱜᱼᱟ᱾ ᱟᱨ ᱪᱚᱞᱚ ᱱᱤᱛᱚᱜ ᱫᱚ ᱩᱢᱩᱞ ᱵᱟᱲᱟ ᱦᱩᱭ ᱞᱮᱱ ᱜᱮ᱾ ᱥᱚᱠᱛᱚᱭ ᱫᱟᱜᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ ᱡᱷᱚᱢᱚᱨ ᱡᱷᱚᱢᱚᱨ᱾ ᱟᱨ ᱯᱟᱨᱠᱚᱢ ᱠᱚ ᱞᱚᱦᱚᱫᱚᱜ ᱠᱟᱱᱟ, ᱯᱟᱨᱠᱚᱢ ᱵᱟᱭ ᱩᱢᱩᱞ ᱟᱠᱟᱫ ᱛᱟᱦᱮᱱᱟ ᱮᱱᱟᱝ ᱨᱮ᱾ ᱞᱚᱜᱚᱱ ᱞᱚᱜᱚᱱ ᱩᱢᱩᱞ ᱢᱮ, ᱞᱚᱦᱚᱫᱚᱜ ᱠᱟᱱᱟᱢ᱾ ᱯᱩᱨᱟᱹ ᱟᱹᱰᱤ ᱥᱚᱠᱛᱚ ᱜᱚᱫ ᱠᱟᱱᱟᱭ᱾ ᱫᱟᱜ ᱠᱚ ᱛᱚᱸᱵᱟ ᱩᱛᱟᱹᱨᱚᱜᱼᱟ ᱛᱮᱦᱮᱧ ᱫᱚ, ᱚᱱᱠᱟ ᱴᱷᱤᱠᱚᱜ ᱠᱟᱱᱟ ᱦᱟᱸᱜ ᱯᱟᱞᱮᱱ᱾ ᱛᱚ ᱛᱮᱦᱮᱧ ᱫᱚ ᱯᱩᱨᱟᱹ ᱟᱹᱰᱤ ᱥᱚᱠᱛᱚᱭ ᱫᱟᱜ ᱠᱮᱜᱼᱟ᱾ ᱮᱱᱟᱝ ᱠᱷᱚᱱᱮ ᱫᱟᱜᱮᱫ ᱛᱟᱦᱮᱱᱟ, ᱮᱱᱟᱝ ᱤᱱᱠᱟᱹ 11:30 ᱵᱟᱡᱮ ᱜᱟᱱᱮ ᱫᱟᱜᱮᱫ ᱛᱟᱦᱮᱱᱟ᱾ ᱮᱱᱟᱝ ᱟᱞᱮ ᱚᱸᱰᱮ ᱞᱮ ᱥᱟᱯᱷᱟᱭᱮᱫ ᱛᱟᱦᱮᱱᱟ, ᱛᱚ ᱚᱱᱟ ᱦᱚᱸ ᱵᱟᱞᱮ ᱥᱟᱯᱷᱟ ᱯᱩᱨᱟᱹᱣ ᱞᱮᱜᱼᱟ᱾ ᱟᱨ ᱫᱟᱜ ᱱᱚᱜᱼᱚᱭ ᱱᱤᱛᱚᱜ ᱫᱷᱟᱨᱟ ᱜᱮ ᱛᱷᱤᱨ ᱠᱟᱜᱼᱟ᱾ ᱱᱤᱛᱚᱜ ᱜᱮ ᱱᱚᱜᱼᱚᱭ ᱵᱟᱹᱦᱩ ᱨᱟᱪᱟ ᱠᱚᱭ ᱡᱚᱜ ᱯᱷᱟᱨᱪᱟ ᱠᱮᱜᱼᱟ, ᱦᱟᱱᱮ ᱢᱟᱨᱟᱝ ᱵᱟᱹᱦᱩ᱾ ᱟᱨ ᱱᱩᱭ ᱫᱚ ᱱᱚᱜᱼᱚᱭ ᱱᱤᱛᱚᱜ ᱮᱱᱟ ᱦᱤᱡᱩᱜ ᱠᱟᱱᱟᱭ ᱠᱟᱹᱢᱤ ᱠᱷᱚᱱᱟᱜ᱾ ᱩᱱᱟᱹᱜ ᱫᱟᱜ ᱠᱮᱫ ᱫᱚ ᱚᱠᱟ ᱨᱮᱯᱮ ᱛᱟᱦᱮᱸ ᱞᱮᱱᱟ? ᱦᱚᱲ ᱚᱲᱟᱜ ᱞᱮ ᱩᱫᱟᱹᱲ ᱠᱮᱜᱼᱟ᱾ ᱩᱢᱩᱞ ᱞᱮᱱᱟ ᱯᱮ? ᱯᱩᱨᱟᱹ ᱟᱹᱰᱤ ᱥᱚᱠᱛᱚᱭ ᱫᱟᱜ ᱟᱠᱟᱫ ᱛᱟᱦᱮᱧ ᱫᱚ᱾ ᱵᱟᱯᱮ ᱵᱚᱛᱚᱨᱚᱜ ᱠᱟᱱᱟ? ᱫᱟᱠᱟ ᱞᱮ ᱡᱚᱢ ᱠᱟᱜᱼᱟ, ᱠᱟᱹᱴᱤᱡ ᱛᱮ᱾ ᱰᱷᱟᱭ ᱰᱷᱩᱭᱮᱫ ᱛᱟᱦᱮᱱ ᱫᱚ ᱵᱟᱯᱮ ᱵᱚᱛᱚᱨᱚᱜ ᱠᱟᱱᱟ? ᱫᱟᱹᱲ ᱠᱮᱫ ᱫᱚᱞᱮ᱾ ᱦᱮᱸ? ᱜᱚᱡ ᱦᱚᱲ ᱛᱤ ᱞᱮᱠᱟ ᱧᱮᱞᱚᱜ ᱠᱟᱱ ᱛᱤᱧᱟ᱾ ᱯᱩᱨᱟᱹ ᱯᱩᱸᱰ ᱜᱮ ᱢᱟᱭᱟᱝ ᱠᱚ ᱛᱟᱢᱟ᱾ ᱥᱤᱴᱷᱟᱹ ᱪᱟᱵᱟᱭᱮᱱᱟ ᱥᱮ ᱪᱮᱫ? ᱯᱩᱨᱟᱹ ᱯᱩᱸᱰ ᱧᱮᱞᱚᱜ ᱠᱟᱱᱟ᱾ ᱜᱚᱡ ᱦᱚᱲ ᱡᱩᱫᱤ ᱜᱚᱡ ᱠᱚᱣᱟᱹᱧ ᱥᱮ ᱵᱟᱠᱚ ᱴᱷᱤᱠᱟᱹᱧᱟ᱾ ᱢᱟᱥᱮ ᱯᱩᱨᱟᱹ ᱟᱹᱰᱤ ᱠᱷᱟᱛᱨᱟ ᱧᱮᱞᱚᱜ ᱠᱟᱱᱟ, ᱢᱟᱭᱟᱝ ᱠᱚ ᱯᱩᱨᱟᱹ ᱥᱤᱴᱷᱟᱹ ᱞᱮᱠᱟ ᱧᱮᱞᱚᱜ ᱠᱟᱱᱟ᱾ ᱜᱚᱸᱡᱽᱲᱟ ᱜᱚᱸᱡᱽᱲᱟ᱾ ᱯᱩᱨᱟᱹ ᱢᱟᱭᱟᱝ ᱠᱚ ᱥᱤᱴᱷᱟᱹ ᱪᱟᱵᱟᱭᱮᱱᱟ᱾ ᱩᱱᱤ ᱢᱤᱫᱴᱟᱝ ᱚ ᱡᱟᱛᱨᱟ ᱟᱠᱟᱫ ᱢᱮᱭᱟ, ᱱᱩᱜᱼᱩ᱾ ᱪᱮᱫ? ᱜᱚᱸᱜᱷᱟᱢ ᱦᱟᱞᱟᱝ ᱠᱮᱫ ᱫᱚ? ᱦᱮᱸ, ᱟᱫᱚ? ᱤᱧ ᱩᱫᱽᱜᱷᱟᱴᱚᱱ ᱦᱚᱪᱚ ᱠᱮᱫ ᱢᱮᱭᱟ ᱟᱨ ᱜᱚᱸᱜᱷᱟ ᱜᱮ ᱵᱟᱹᱧ ᱧᱟᱢ ᱞᱮᱫᱟ, ᱢᱤᱫᱴᱟᱝ ᱦᱚᱸ ᱵᱟᱝᱟ᱾ ᱢᱤᱫᱴᱟᱝ ᱜᱮ, ᱡᱟᱦᱟᱸ ᱚᱱᱮ ᱟᱢᱮᱢ ᱦᱟᱞᱟᱝ ᱠᱮᱜᱼᱟ, ᱩᱱᱤ ᱜᱮ᱾ ᱟᱫᱚ ᱚᱱᱟ ᱫᱚ ᱤᱧ ᱫᱚ ᱪᱤᱠᱟᱹᱧ ᱵᱟᱲᱟᱭᱟ? ᱱᱚᱝᱠᱟᱢ ᱞᱟᱹᱭᱮᱫ ᱫᱚ, ᱦᱟᱞᱟᱝ ᱠᱮᱫᱮᱭᱟᱢ, ᱢᱮᱛᱟᱢ ᱠᱟᱹᱱᱟᱹᱧ, ᱛᱷᱩᱢ ᱛᱷᱟᱨ ᱞᱟᱹᱭ ᱢᱮ, ᱛᱷᱩᱢ ᱛᱷᱟᱨ ᱦᱚᱸ, ᱤᱱᱟᱹ ᱜᱮᱢ ᱞᱟᱹᱭ ᱠᱮᱭᱟ᱾ ᱤᱱᱟᱹ ᱯᱚᱨᱮᱧ ᱢᱮᱛᱟᱢ ᱠᱟᱱᱟ, ᱤᱭᱟᱹ, ᱰᱷᱮᱨ ᱫᱷᱟᱨᱟᱧ ᱧᱟᱢ ᱠᱚᱣᱟ᱾ ᱦᱳᱭ ᱛᱚ, ᱚᱱᱠᱟᱧ ᱞᱟᱹᱭ ᱟᱠᱟᱫ ᱜᱮᱭᱟ ᱛᱚ᱾ ᱤᱧ ᱞᱟᱹᱭᱟᱢ ᱠᱟᱱᱟ᱾ ᱵᱟᱝ, ᱤᱧ ᱦᱚᱸᱛᱚᱧ ᱞᱟᱹᱭ ᱟᱠᱟᱫ ᱜᱮᱭᱟ᱾ ᱚ, ᱤᱧ ᱢᱮᱛᱟᱢ ᱠᱟᱱᱟ᱾ ᱦᱮᱸ᱾ ᱛᱚ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢ ᱱᱮᱠᱥᱴ ᱵᱞᱚᱜ ᱨᱮ᱾